ᱥᱟᱱᱛᱟᱞᱤ ᱱᱤᱭᱩᱡᱽ ᱪᱮᱱᱮᱞ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱜᱳᱞᱟᱜᱷᱟᱴ ᱡᱤᱞᱟ ᱨᱮᱭᱟᱜ ᱯᱨᱮᱢᱦᱟᱨᱟ ᱠᱚ ᱢᱟᱹᱡᱷᱤ ᱢᱚᱱᱰᱚᱞ ᱰᱟᱹᱨ ᱵᱟᱹᱭᱥᱤ ᱦᱚᱛᱮᱛᱮ ᱫᱟᱸᱥᱟᱭ ᱟᱨ ᱠᱟᱨᱟᱢ ᱵᱤᱥᱚᱭ ᱨᱮ ᱠᱟᱹᱢᱤ ᱦᱚᱨᱟ ᱠᱚ ᱯᱟᱴᱟᱣ ᱞᱮᱫᱟ᱾ ᱫᱷᱚᱱᱥᱨᱤ ᱟᱧᱪᱚᱞᱤᱠ ᱢᱟᱹᱡᱷᱤ ᱢᱚᱱᱰᱚᱞ ᱠᱚ ᱰᱟᱹᱨ ᱵᱟᱹᱭᱥᱤ ᱦᱚᱛᱮᱛᱮ ᱫᱟᱸᱥᱟᱭ ᱟᱨ ᱠᱟᱨᱟᱢ ᱯᱚᱨᱚᱵᱽ ᱨᱮᱭᱟᱜ ᱠᱟᱹᱢᱤ ᱦᱚᱨᱟ ᱫᱚ ᱦᱩᱭ ᱯᱟᱨᱚᱢ ᱮᱱᱟ᱾ ᱱᱚᱣᱟ ᱟᱠᱷᱲᱟ ᱨᱮᱭᱟᱜ ᱟᱥᱚᱞ ᱡᱚᱥ ᱫᱚ ᱱᱚᱣᱟ ᱠᱟᱱᱟ ᱡᱮ ᱥᱟᱱᱛᱟᱞ ᱠᱚᱣᱟᱜ ᱞᱟᱭᱼᱞᱟᱠᱪᱟᱨ ᱢᱤᱫ ᱢᱤᱫ ᱛᱮ ᱟᱫᱚᱜ ᱠᱟᱱᱟ ᱟᱨ ᱱᱚᱣᱟ ᱠᱚ ᱪᱮᱫ ᱞᱮᱠᱟᱛᱮ ᱵᱟᱧᱪᱟᱣ ᱫᱚᱦᱚ ᱫᱟᱲᱮ ᱠᱮᱭᱟ ᱟᱨ ᱥᱟᱱᱛᱟᱞ ᱠᱚ ᱥᱟᱱᱟᱢ ᱥᱮᱫ ᱛᱮᱠᱚ ᱛᱟᱭᱱᱚᱢ ᱟᱠᱟᱱᱟ ᱟᱨ ᱪᱮᱫ ᱞᱮᱠᱟ ᱛᱮᱠᱚ ᱞᱟᱦᱟ ᱫᱟᱲᱮ ᱠᱮᱭᱟ, ᱚᱱᱟ ᱵᱤᱥᱚᱭ ᱨᱮᱦᱚᱸ ᱠᱷᱚᱸᱫᱽᱨᱚᱝ ᱦᱩᱭ ᱟᱠᱟᱱᱟ᱾ ᱧᱮᱞ ᱟᱵᱚᱱ ᱟᱞᱮᱨᱮᱱ ᱠᱷᱚᱵᱚᱨᱤᱭᱟᱹ ᱜᱷᱟᱱᱟ ᱥᱚᱨᱮᱱᱟᱜ ᱥᱟᱯᱲᱟᱣ ᱠᱟᱛᱷᱟ᱾ ᱵᱤᱭᱩᱨᱳ ᱨᱤᱯᱳᱨᱴ, ᱥᱟᱱᱛᱟᱞᱤ ᱱᱤᱭᱩᱡᱽ᱾ ᱨᱟᱡᱮᱱᱫᱨᱚ ᱚᱠᱟᱭᱮᱱᱟ? ᱚᱱᱛᱮ ᱪᱟᱞᱟᱣ ᱮᱱᱟ ᱚᱠᱟ ᱥᱮᱫ ᱛᱮ? ᱱᱚᱜᱼᱚᱭ ᱟᱵᱚ ᱵᱚᱱ ᱥᱮᱴᱮᱨ ᱠᱟᱱᱟ, ᱱᱚᱜᱼᱚᱭ ᱫᱟᱸᱥᱟᱭ ᱠᱚ ᱱᱮᱰᱟ ᱟᱠᱟᱫᱟ, ᱫᱟᱸᱥᱟᱭ ᱟᱨ ᱠᱟᱨᱟᱢ ᱢᱚᱡᱽᱞᱤᱥᱟ᱾ ᱚᱱᱟ ᱨᱮᱱ ᱜᱮ ᱯᱟᱨᱥᱮᱛ ᱜᱚᱢᱠᱮ, ᱩᱱᱤ ᱴᱷᱮᱱ ᱠᱷᱚᱱ ᱢᱤᱫ ᱵᱟᱨ ᱠᱟᱛᱷᱟ ᱵᱚᱱ ᱟᱸᱡᱚᱢ ᱞᱮᱜᱮ, ᱪᱮᱫ ᱩᱫᱽᱫᱮᱥᱥᱚ ᱥᱮ ᱪᱮᱫ ᱫᱤᱥᱟᱹ ᱠᱟᱛᱮ ᱱᱚᱝᱠᱟ ᱠᱚ ᱱᱮᱰᱟ ᱠᱮᱫᱟ, ᱚᱱᱟ ᱵᱟᱨ ᱠᱟᱛᱷᱟ ᱜᱟᱱ ᱵᱚᱱ ᱟᱸᱡᱚᱢ ᱞᱮᱜᱮ᱾ ᱯᱨᱚᱛᱷᱚᱢ ᱠᱟᱛᱷᱟ ᱦᱩᱭᱱᱟ ᱡᱮ ᱟᱵᱚᱣᱟᱜ ᱛᱟᱞᱟᱨᱮ ᱱᱤᱛᱚᱝ ᱫᱷᱚᱨ ᱱᱚᱣᱟ ᱟᱵᱚᱣᱟᱜ ᱡᱮᱴᱟ ᱫᱟᱸᱥᱟᱭ ᱜᱮ ᱦᱩᱭᱩᱜ ᱪᱟᱦᱮ ᱠᱟᱨᱟᱢ ᱜᱮ ᱦᱩᱭᱩᱜ, ᱯᱨᱟᱭ ᱢᱟᱱᱮ ᱞᱟᱦᱟ ᱠᱷᱚᱱ ᱡᱮᱴᱟ ᱛᱟᱦᱮᱸ ᱞᱮᱱ ᱛᱟᱵᱚᱱᱟ ᱚᱱᱟ ᱫᱚ ᱯᱨᱟᱭ ᱪᱟᱵᱟ ᱤᱫᱤᱜ ᱠᱟᱱ ᱛᱟᱵᱚᱱᱟ᱾ ᱛᱚ ᱟᱞᱮ ᱞᱮ ᱦᱩᱫᱤᱥ ᱠᱮᱫᱟ ᱡᱮ ᱱᱤᱛᱚᱝ ᱠᱷᱚᱱ ᱡᱩᱫᱤ ᱟᱵᱚ ᱱᱟᱣᱟ ᱯᱨᱚᱡᱚᱱᱢᱚ ᱢᱤᱫᱴᱮᱱ ᱠᱮ ᱱᱤᱛᱚᱝ ᱦᱟᱨᱟ ᱨᱟᱠᱟᱵ ᱪᱷᱚᱠᱨᱟ ᱪᱷᱚᱠᱨᱤ ᱠᱮ ᱡᱩᱫᱤ ᱱᱚᱣᱟ ᱵᱚᱥᱛᱩ ᱵᱟᱵᱚᱱ ᱩᱫᱩᱜ ᱟᱠᱚᱣᱟ, ᱵᱟᱵᱚᱱ ᱟᱹᱠᱤᱞ ᱟᱠᱚᱣᱟ, ᱛᱚᱵᱮ ᱢᱤᱫ ᱫᱤᱱ ᱦᱚᱭᱛᱳ ᱱᱚᱣᱟ ᱵᱚᱥᱛᱩᱴᱟ ᱟᱫᱚᱜᱼᱟ᱾ ᱚᱱᱟ ᱛᱮᱜᱮ ᱟᱞᱮ ᱠᱷᱩᱵ ᱠᱚᱢ ᱥᱚᱢᱚᱭ ᱨᱮ ᱱᱚᱣᱟ ᱵᱚᱥᱛᱩᱴᱟ ᱡᱮᱞᱮᱠᱟ ᱦᱩᱭᱩᱜ ᱞᱟᱹᱜᱤᱫ ᱥᱮ ᱚᱱᱠᱟ ᱦᱚᱭᱛᱳ ᱵᱟᱞᱮ ᱫᱟᱲᱮ ᱠᱟᱫᱟ, ᱛᱚᱛᱷᱟᱯᱤ ᱟᱞᱮ ᱱᱚᱵᱚ ᱯᱨᱚᱡᱚᱱᱢᱚ ᱡᱟᱛᱮ ᱱᱚᱣᱟ ᱨᱮ ᱛᱷᱚᱲᱟ ᱛᱷᱚᱲᱟ ᱦᱚᱞᱮ ᱜᱮᱭᱟᱱ ᱴᱟᱜ ᱠᱚ ᱟᱫᱮᱨ ᱢᱟ ᱢᱮᱱᱛᱮ ᱱᱚᱣᱟ ᱵᱚᱥᱛᱩᱴᱟ ᱞᱮ ᱱᱮᱰᱟ ᱠᱮᱫᱟ᱾ ᱟᱨ ᱱᱚᱜᱼᱚᱭ ᱡᱮ ᱢᱤᱫ ᱢᱤᱫ ᱛᱮ ᱟᱫ ᱤᱫᱤᱜ ᱠᱟᱱᱟ ᱟᱵᱚᱣᱟᱜ ᱥᱟᱱᱛᱟᱲᱟᱜ ᱞᱟᱭᱼᱞᱟᱠᱪᱟᱨ, ᱱᱚᱣᱟ ᱫᱚ ᱪᱮᱫ ᱥᱚᱢᱚᱥᱥᱟ ᱛᱮ ᱟᱫ ᱤᱫᱤᱜ ᱠᱟᱱᱟ ᱮᱢ ᱢᱚᱱᱮᱭᱮᱫᱼᱟ? ᱱᱚᱣᱟ ᱫᱚ ᱵᱤᱥᱮᱥ ᱠᱟᱛᱮ ᱫᱚ ᱟᱵᱚᱣᱟᱜ ᱵᱷᱤᱛᱤᱨ ᱨᱮ ᱡᱮ ᱠᱚ ᱟᱵᱚᱨᱮᱱ ᱢᱟᱱᱮ ᱵᱩᱫᱽᱫᱷᱤᱡᱤᱵᱤ ᱢᱮᱱᱟᱜ ᱠᱚᱣᱟ ᱥᱮ ᱵᱚᱭᱳᱡᱮᱥᱴᱷᱚ ᱢᱮᱱᱟᱜ ᱠᱚᱣᱟ, ᱱᱚᱣᱟ ᱛᱟᱞᱟᱨᱮ ᱢᱟᱱᱮ ᱟᱵᱚᱣᱟᱜ ᱛᱟᱞᱟᱨᱮ ᱠᱷᱩᱵ ᱠᱚᱢ ᱥᱚᱨᱥᱟ ᱦᱩᱭᱩᱜ ᱠᱟᱱ ᱛᱟᱵᱚᱱᱟ᱾ ᱢᱟᱱᱮ ᱟᱵᱚ ᱱᱚᱣᱟ ᱠᱚ ᱵᱤᱥᱚᱭ ᱛᱮ ᱢᱟᱱᱮ ᱡᱮ ᱠᱳᱱᱳ ᱪᱷᱟᱹᱴᱭᱟᱹᱨ ᱜᱮ ᱦᱩᱭᱩᱜ ᱵᱟ ᱢᱮᱞ ᱢᱤᱴᱤᱝ ᱜᱮ ᱦᱩᱭᱩᱜ ᱛᱟᱵᱚᱱᱟ, ᱱᱚᱣᱟ ᱠᱚ ᱵᱤᱥᱚᱭ ᱴᱟᱜ ᱛᱷᱚᱲᱟ ᱦᱚᱞᱮᱣ ᱥᱛᱷᱟᱱ ᱮᱢᱟᱜ ᱞᱟᱹᱜᱤᱫ ᱵᱚ ᱞᱟᱜᱮ, ᱛᱚᱵᱮ ᱦᱮ ᱱᱚᱣᱟ ᱠᱚ ᱠᱟᱛᱷᱟᱴᱟᱜ ᱛᱷᱚᱲᱟ ᱦᱤᱡᱩᱜ ᱛᱟᱵᱚᱱᱟ᱾ ᱟᱫᱚ ᱠᱟᱛᱷᱟ ᱦᱩᱭ ᱠᱟᱱᱟ, ᱛᱮᱦᱮᱧ ᱱᱚᱣᱟ ᱟᱞᱮ ᱡᱮᱴᱟ ᱥᱚᱢᱚᱭ ᱦᱩᱭ ᱠᱟᱱ ᱛᱟᱞᱮᱭᱟ, ᱱᱚᱣᱟ ᱥᱚᱢᱚᱭ ᱨᱮ ᱡᱤᱱᱟᱜ ᱜᱟᱱ ᱠᱩᱨᱩᱢᱩᱴᱩ ᱛᱟᱦᱮᱸ ᱞᱮᱱ ᱛᱟᱭᱟ ᱟᱨ ᱡᱤᱱᱟᱜ ᱱᱮᱣᱛᱟ ᱦᱚᱸᱞᱮ ᱱᱮᱣᱛᱟ ᱞᱮᱫ ᱠᱚᱣᱟ, ᱚᱱᱟ ᱦᱤᱥᱟᱹᱵ ᱛᱮ ᱵᱟᱞᱮ ᱫᱟᱲᱮ ᱠᱟᱫᱟ, ᱡᱟᱭ ᱠᱤᱱᱳ ᱡᱤᱜᱽ ᱞᱮ ᱫᱟᱲᱮ ᱠᱟᱫᱟ᱾ ᱛᱚ ᱦᱮᱡ ᱠᱟᱱᱟ ᱠᱚ, ᱟᱞᱮ ᱞᱮ ᱟᱥᱟᱨᱟᱜ ᱠᱟᱱᱟ ᱱᱤᱥᱪᱚᱭ ᱱᱚᱸᱰᱮ ᱠᱷᱚᱡ ᱠᱤᱪᱷᱩ ᱦᱚᱞᱮᱣ ᱟᱞᱮ ᱞᱮ ᱩᱱᱠᱩ ᱠᱚᱞᱮ ᱪᱟᱞ ᱫᱟᱲᱮᱭᱟᱠᱚ ᱠᱟᱱᱟ᱾ ᱟᱹᱰᱤ ᱱᱟᱯᱟᱭ, ᱟᱹᱰᱤ ᱟᱹᱰᱤ ᱥᱟᱨᱦᱟᱣ ᱜᱚᱢᱠᱮ᱾ ᱱᱚᱸᱰᱮ ᱟᱹᱰᱤ ᱦᱚᱲ ᱠᱚ ᱧᱮᱞᱚᱜ ᱠᱟᱱᱟ, ᱪᱮᱫ ᱯᱮ ᱱᱮᱰᱟ ᱟᱠᱟᱫ ᱠᱚᱣᱟ? ᱱᱚᱸᱰᱮ ᱟᱞᱮ ᱞᱮ ᱱᱮᱰᱟ ᱟᱠᱟᱫᱟ ᱫᱟᱸᱥᱟᱭ ᱟᱨᱚ ᱠᱟᱨᱟᱢ ᱠᱚᱨᱢᱚᱦᱟᱞᱟ᱾ ᱫᱟᱸᱥᱟᱭ ᱟᱨᱚ ᱠᱟᱨᱟᱢ ᱠᱚᱨᱢᱚᱦᱟᱞᱟ ᱨᱮᱭᱟᱜ ᱢᱮᱱ ᱩᱫᱽᱫᱮᱥᱥᱚ ᱫᱚ, ᱞᱚᱠᱠᱷᱚ ᱫᱚ ᱦᱩᱭᱮᱱ ᱛᱟᱞᱮᱭᱟ, ᱫᱟᱸᱥᱟᱭ ᱪᱮᱫ ᱠᱟᱱᱟ, ᱠᱟᱨᱟᱢ ᱪᱮᱫ ᱠᱟᱱᱟ, ᱱᱚᱣᱟ ᱵᱤᱥᱚᱭ ᱛᱮ ᱵᱟᱲᱟᱭ ᱡᱚᱝ, ᱯᱩᱨᱩᱫᱷᱩᱞ ᱴᱷᱮᱱ ᱠᱷᱚᱱ ᱵᱟᱲᱟᱭ ᱡᱚᱝ ᱠᱟᱨᱚᱱ ᱛᱮ ᱱᱚᱣᱟ ᱢᱤᱫᱴᱮᱱ ᱯᱟᱛᱟᱣ ᱦᱩᱭ ᱠᱟᱱᱟ᱾ ᱱᱚᱜᱼᱚᱭ ᱡᱮ ᱱᱚᱣᱟ ᱟᱵᱚᱣᱟᱜ ᱥᱟᱱᱛᱟᱲᱟᱜ ᱞᱟᱭᱼᱞᱟᱠᱪᱟᱨ ᱢᱤᱫ ᱢᱤᱫ ᱛᱮ ᱟᱫ ᱤᱫᱤᱜ ᱠᱟᱱᱟ, ᱪᱮᱫ ᱨᱮᱸᱜᱮᱡ ᱛᱮ ᱥᱮ ᱪᱮᱫ ᱞᱮᱠᱟᱛᱮ ᱟᱫ ᱤᱫᱤᱜ ᱠᱟᱱᱟ, ᱟᱨᱚ ᱛᱟᱭᱱᱚᱢ ᱦᱤᱞᱳᱜ ᱪᱮᱫ ᱞᱮᱠᱟ ᱵᱟᱧᱪᱟᱣ ᱫᱚᱦᱚ ᱞᱟᱹᱜᱤᱫ, ᱚᱱᱟ ᱵᱟᱨ ᱠᱟᱛᱷᱟ ᱜᱟᱱ᱾ ᱥᱟᱱᱛᱟᱲ ᱞᱟᱭᱼᱞᱟᱠᱪᱟᱨ ᱟᱫᱚᱜ ᱨᱮᱭᱟᱜ ᱢᱩᱞ ᱠᱟᱛᱷᱟ ᱫᱚ ᱦᱩᱭᱮᱱ ᱛᱟᱵᱚᱱᱟ ᱟᱵᱚᱣᱟᱜ ᱚᱱᱟ ᱨᱮᱭᱟᱜ ᱥᱟᱱᱛᱟᱲ ᱞᱟᱭᱼᱞᱟᱠᱪᱟᱨ ᱫᱚᱦᱚ ᱠᱟᱨᱚᱱ ᱛᱮ ᱢᱤᱫᱴᱮᱱ ᱵᱮᱥ ᱯᱞᱮᱴᱯᱷᱚᱨᱢ ᱵᱟᱵᱚᱱ ᱵᱮᱱᱟᱣ ᱫᱟᱲᱮᱭᱟᱜ ᱠᱟᱱᱟ᱾ ᱟᱨ ᱚᱱᱟ ᱯᱞᱮᱴᱯᱷᱚᱨᱢ ᱵᱮᱱᱟᱣ ᱠᱟᱨᱚᱱ ᱛᱮ ᱟᱵᱚᱨᱮᱱ ᱡᱮ ᱠᱚ ᱩᱫᱽᱫᱳᱜᱤ ᱦᱚᱲ, ᱡᱮ ᱠᱚ ᱥᱤᱠᱠᱷᱤᱛ ᱥᱟᱢ ᱨᱮᱱ ᱦᱚᱲ, ᱵᱩᱫᱽᱫᱷᱤᱡᱤᱵᱤ ᱥᱟᱢ ᱨᱮᱱ ᱦᱚᱲ ᱵᱤᱥᱮᱥ ᱵᱷᱟᱵᱮ ᱱᱚᱣᱟ ᱩᱯᱚᱨᱮ ᱜᱩᱨᱩᱛᱛᱚᱨ ᱵᱟᱝ ᱮᱢ ᱠᱟᱨᱚᱱ ᱛᱮ ᱛᱮᱦᱮᱧ ᱟᱵᱚᱣᱟᱜ ᱞᱟᱭᱼᱞᱟᱠᱪᱟᱨ ᱠᱚᱫᱚ ᱛᱟᱭᱱᱚᱢ ᱤᱫᱤᱜ ᱠᱟᱱ ᱛᱟᱵᱚᱱᱟ᱾ ᱱᱟᱣᱟ ᱛᱮ ᱡᱮ ᱠᱚ ᱟᱵᱚᱨᱮᱱ ᱯᱟᱹᱴᱷᱩᱣᱟᱹ ᱠᱚᱲᱟ ᱠᱩᱲᱤ ᱠᱚ, ᱩᱱᱠᱩ ᱯᱟᱲᱦᱟᱜ ᱨᱮ ᱠᱚ ᱛᱟᱦᱮᱱ ᱠᱟᱱᱟ ᱠᱚ, ᱠᱤᱱᱛᱩ ᱱᱚᱣᱟ ᱞᱟᱭᱼᱞᱟᱠᱪᱟᱨ ᱨᱮᱫᱚ ᱩᱱᱠᱩ ᱠᱚᱦᱚᱸ ᱛᱷᱚᱲᱟ ᱜᱟᱭᱤᱰ ᱠᱚ ᱠᱟᱨᱚᱱ ᱛᱮ, ᱵᱤᱥᱮᱥ ᱜᱟᱭᱤᱰ ᱦᱚᱲ ᱟᱵᱚᱨᱮᱱ ᱚᱵᱷᱟᱵᱽ ᱦᱩᱭᱩᱜ ᱠᱟᱱᱟ ᱠᱚ, ᱚᱱᱟ ᱠᱟᱨᱚᱱ ᱛᱮ ᱞᱟᱭᱼᱞᱟᱠᱪᱟᱨ ᱨᱮᱫᱚ ᱵᱚᱱ ᱛᱟᱭᱱᱚᱢ ᱤᱫᱤᱜ ᱠᱟᱱᱟ᱾ ᱱᱚᱣᱟ ᱛᱟᱭᱱᱚᱢ ᱦᱤᱞᱳᱜ ᱦᱚᱸ ᱡᱟᱦᱟᱸ ᱱᱚᱣᱟ ᱵᱟᱧᱪᱟᱣ ᱫᱚᱦᱚᱭ ᱞᱟᱹᱜᱤᱫ ᱚᱱᱟ ᱠᱩᱨᱩᱢᱩᱴᱩ ᱨᱮ ᱪᱷᱩᱴᱟᱹᱣ ᱠᱚᱜ ᱞᱟᱹᱜᱤᱫ, ᱚᱱᱟ ᱫᱚ ᱥᱟᱹᱨᱤ ᱠᱟᱛᱷᱟ ᱜᱮ, ᱢᱮᱱᱠᱷᱟᱱ ᱚᱱᱟ ᱛᱤᱱᱟᱹᱜ ᱥᱚᱢᱵᱷᱚᱵᱟ ᱥᱮ ᱪᱮᱫ ᱞᱮᱠᱟ ᱞᱮᱠᱷᱟᱱ ᱫᱚ ᱱᱚᱣᱟ ᱫᱚ ᱵᱟᱧᱪᱟᱣ ᱫᱚᱦᱚ ᱫᱟᱲᱮᱭᱟᱜᱼᱟ, ᱚᱱᱟ ᱠᱟᱹᱴᱤᱡ ᱞᱟᱹᱭ ᱞᱮᱠᱷᱟᱱ᱾ ᱱᱚᱣᱟ ᱠᱚ ᱵᱟᱧᱪᱟᱣ ᱫᱚᱦᱚᱭ ᱞᱟᱜᱟᱫ ᱫᱚ ᱨᱟᱠᱟᱵ ᱦᱤᱡᱩᱜ ᱵᱟ ᱵᱟᱲᱟᱭ ᱦᱚᱲ, ᱦᱟᱯᱲᱟᱢ ᱦᱚᱲ, ᱩᱱᱠᱩ ᱜᱮ ᱜᱩᱨᱩ ᱦᱤᱥᱟᱹᱵ ᱛᱮ ᱥᱟᱵ ᱠᱟᱛᱮ ᱞᱟᱭᱼᱞᱟᱠᱪᱟᱨ ᱫᱚ ᱩᱱᱠᱩ ᱴᱷᱮᱱ ᱠᱷᱚᱱ ᱦᱟᱛᱟᱣ ᱫᱚᱦᱚᱭ ᱞᱟᱹᱜᱤᱫ ᱚᱱᱟ ᱢᱤᱫᱴᱮᱡ ᱠᱩᱨᱩᱢᱩᱴᱩ ᱢᱮᱱᱟᱜᱼᱟ᱾ ᱟᱨ ᱚᱱᱟ ᱥᱟᱶᱛᱮ ᱟᱵᱚᱨᱮᱱ ᱛᱤᱱᱟᱹᱜ ᱵᱩᱫᱽᱫᱷᱤᱡᱤᱵᱤ ᱦᱚᱲ ᱠᱚ ᱢᱮᱱᱟᱜ ᱠᱚᱣᱟ, ᱱᱚᱝᱠᱟᱱᱟᱜ ᱠᱟᱹᱢᱤ ᱨᱮ ᱩᱱᱠᱩ ᱞᱟᱦᱟ ᱦᱤᱡᱩᱜ ᱞᱟᱹᱜᱤᱫ ᱵᱚ, ᱩᱱᱠᱩ ᱟᱨᱛᱷᱤᱠ ᱥᱟᱦᱟᱡᱽᱡᱚ ᱮᱢ ᱞᱟᱹᱜᱤᱫ ᱵᱚ, ᱥᱚᱨᱚᱢ ᱥᱟᱦᱟᱡᱽᱡᱚ ᱮᱢ ᱞᱟᱹᱜᱤᱫ ᱵᱚ, ᱚᱱᱟ ᱠᱚ ᱞᱟᱜᱟᱫ ᱥᱚᱢᱚᱭ ᱮᱢ ᱞᱟᱹᱜᱤᱫ ᱵᱚ, ᱛᱚᱵᱮ ᱠᱷᱟᱱ ᱜᱮ ᱟᱵᱚᱣᱟᱜ ᱞᱟᱭᱼᱞᱟᱠᱪᱟᱨ ᱠᱚᱦᱚᱸ ᱠᱨᱚᱢᱮ ᱩᱱᱱᱚᱛ ᱦᱩᱭᱩᱜᱼᱟ ᱢᱮᱱᱛᱮ ᱤᱧ ᱫᱩᱧ ᱵᱷᱟᱵᱽ ᱮᱫᱟ᱾